ᱱᱤᱛᱚᱜ ᱟᱵᱚ ᱛᱟᱞᱟᱨᱮ ᱵᱟᱹᱱᱩᱭᱟ, ᱢᱮᱱᱠᱷᱟᱱ ᱩᱱᱤᱭᱟᱜ ᱪᱮᱫ ᱠᱚ ᱦᱟᱸᱜ ᱠᱩᱠᱢᱩ ᱠᱚ ᱛᱟᱦᱮᱸ ᱞᱮᱱᱟ? ᱩᱱᱤᱭᱟᱜ ᱟᱹᱰᱤ ᱢᱟᱨᱟᱝ ᱠᱩᱠᱢᱩ ᱛᱟᱦᱮᱸ ᱞᱮᱱ ᱛᱟᱭᱟ᱾ ᱥᱤᱪᱪᱷᱟ ᱢᱚᱱᱛᱨᱤ, ᱧᱮᱞ ᱵᱤᱱ, ᱡᱚᱛᱚ ᱡᱤᱱᱤᱥ ᱜᱮ ᱡᱟᱦᱟᱱ ᱟᱹᱰᱤ ᱜᱟᱱ ᱵᱤᱵᱷᱟᱜᱽ ᱢᱮᱱᱟᱜᱼᱟ, ᱦᱮᱸ ᱥᱮ? ᱦᱳᱭ, ᱦᱳᱭ᱾ ᱯᱩᱞᱤᱥ ᱵᱤᱵᱷᱟᱜᱽ ᱢᱮᱱᱟ ᱡᱟᱦᱟᱸ ᱛᱤᱱᱟᱹᱜ ᱠᱟᱨᱟᱯᱥᱚᱱ ᱦᱩᱭᱩᱜ ᱩᱱᱟᱹᱜ ᱵᱮᱥᱟ, ᱦᱮᱸ ᱥᱮ? ᱰᱟᱠᱛᱟᱨ ᱢᱮᱱᱟ ᱡᱟᱦᱟᱸ ᱛᱤᱱᱟᱹᱜ ᱯᱮᱥᱮᱱᱴ ᱠᱚ ᱩᱱᱟᱹᱜ ᱵᱮᱥᱟ, ᱦᱳᱭ, ᱦᱳᱭ, ᱦᱮᱸ ᱥᱮ? ᱦᱳᱭ, ᱦᱳᱭ᱾ ᱨᱳᱰ ᱡᱟᱦᱟᱸ ᱰᱮᱵᱷᱞᱚᱯᱢᱮᱱᱴ ᱠᱟᱹᱢᱤ, ᱡᱟᱦᱟᱸ ᱛᱤᱱᱟᱹᱜ ᱨᱳᱰ ᱠᱚ ᱨᱟᱹᱯᱩᱫᱟ ᱮᱢᱟᱱᱚᱜᱼᱟ ᱠᱚ, ᱦᱮᱸ ᱥᱮ, ᱩᱱᱟᱹᱜ ᱵᱮᱥᱟ᱾ ᱦᱳᱭ, ᱦᱳᱭ, ᱞᱮᱠᱤᱱ ᱥᱤᱪᱪᱷᱟ ᱵᱤᱵᱷᱟᱜᱽ ᱜᱮ ᱱᱤᱛᱚᱜ ᱱᱚᱝᱠᱟᱱᱟᱜ ᱠᱟᱱᱟ, ᱦᱮᱸ ᱥᱮ, ᱡᱮ ᱵᱟ ᱡᱚᱛᱚ ᱠᱚ ᱥᱤᱪᱪᱷᱤᱛᱚᱜ ᱢᱟ, ᱦᱮᱸ ᱥᱮ? ᱡᱚᱛᱚ ᱥᱤᱪᱪᱷᱤᱛᱚᱜ ᱠᱷᱟᱱ ᱠᱚ ᱥᱚᱢᱟᱡᱽ ᱱᱟᱯᱟᱭᱚᱜᱼᱟ, ᱯᱚᱨᱤᱵᱟᱨ ᱱᱟᱯᱟᱭᱚᱜᱼᱟ᱾ ᱨᱳᱡᱽᱜᱟᱨ ᱠᱚ ᱧᱟᱢ ᱠᱟᱫᱟ ᱥᱮ ᱵᱟᱝ ᱦᱟᱸᱜ, ᱥᱮ ᱪᱮᱫ ᱞᱮᱠᱟ? ᱧᱮᱞ ᱢᱮ, ᱨᱳᱡᱽᱜᱟᱨ ᱨᱮᱭᱟᱜ ᱥᱨᱳᱛ ᱫᱚ ᱟᱹᱰᱤ ᱜᱟᱱ ᱢᱮᱱᱟᱜᱼᱟ, ᱦᱮᱸ ᱥᱮ? ᱥᱚᱨᱠᱟᱨ ᱱᱤᱛᱚᱜ, ᱨᱟᱡᱽ ᱥᱚᱨᱠᱟᱨ ᱟᱹᱰᱤ ᱜᱟᱱ ᱨᱳᱡᱽᱜᱟᱨ ᱨᱮᱭᱟᱜ ᱥᱨᱳᱛ ᱚᱰᱚᱠ ᱟᱠᱟᱫᱼᱟ, ᱦᱮᱸ ᱥᱮ? ᱡᱮᱭᱥᱮ? ᱢᱟᱱᱮ 8 ᱠᱞᱟᱥ ᱠᱷᱚᱱ ᱞᱮ ᱠᱟᱨᱠᱮ ᱟᱹᱵᱤᱱᱟᱜ ᱜᱨᱮᱡᱩᱭᱮᱥᱚᱱ ᱫᱷᱟᱹᱨᱤᱡ ᱮᱢᱟᱱ ᱫᱷᱟᱹᱨᱤᱡ, ᱦᱮᱸ ᱥᱮ? ᱢᱟᱱᱮ ᱨᱳᱡᱽᱜᱟᱨ, ᱥᱚᱨᱳᱡᱽᱜᱟᱨ ᱡᱟᱦᱟᱸ ᱠᱚ ᱢᱮᱛᱟᱜᱼᱟ, ᱦᱮᱸ ᱥᱮ? ᱟᱹᱛᱩ ᱟᱹᱛᱩ ᱨᱮ ᱧᱮᱞ ᱢᱮ, ᱮᱠᱫᱚᱢ ᱞᱟᱛᱟᱨ ᱥᱛᱚᱨ ᱠᱷᱚᱱ ᱵᱤᱱ ᱧᱮᱞᱟ ᱱᱤᱛᱚᱜ, ᱦᱮᱸ ᱥᱮ? JSLPS, ᱢᱚᱦᱤᱞᱟ ᱥᱚᱢᱩᱦ ᱠᱷᱚᱱ ᱠᱚ, ᱚᱸᱰᱮ ᱠᱷᱚᱱ ᱟᱠᱚ ᱨᱳᱡᱽᱜᱟᱨ ᱠᱚ ᱪᱮᱫ ᱟᱠᱚ ᱠᱟᱱᱟ᱾ ᱠᱟᱹᱢᱤ ᱦᱩᱭᱱᱟ, ᱚᱱᱟᱨᱮ ᱦᱟᱺᱰᱤ ᱠᱚ ᱪᱚᱰᱚᱨ ᱠᱮᱫᱟ, ᱢᱮᱱᱠᱷᱟᱱ ᱟᱹᱰᱤ ᱦᱚᱲ ᱟᱹᱰᱤ ᱠᱚ ᱨᱟᱜᱟᱣᱚᱜ ᱠᱟᱱᱟ ᱡᱮ ᱥᱤᱵᱩ ᱥᱚᱨᱮᱱ ᱡᱚᱵ ᱡᱤᱣᱤᱫ ᱛᱟᱦᱮᱸ ᱞᱮᱱᱟ, ᱩᱱ ᱢᱟ ᱦᱟᱺᱰᱤ ᱢᱟ ᱵᱟᱭ ᱧᱩᱭᱮᱫ ᱛᱟᱦᱮᱱᱟ, ᱢᱮᱱᱠᱷᱟᱱ ᱡᱟᱦᱟᱸ ᱞᱮᱠᱟ ᱩᱱᱤ ᱵᱚᱸᱜᱟ ᱛᱟᱞᱟᱭᱮᱱᱟ, ᱢᱮᱱᱠᱷᱟᱱ ᱦᱟᱺᱰᱤ ᱠᱚ ᱪᱚᱰᱚᱨ ᱟᱫᱮᱭᱟ᱾ ᱟᱫᱚ ᱱᱚᱣᱟ ᱪᱮᱫ ᱞᱮᱠᱟ ᱵᱮᱱ ᱧᱮᱞᱟ? ᱟᱸᱡᱚᱢ ᱵᱤᱱ, ᱱᱚᱣᱟ ᱦᱚᱸ ᱞᱤᱧ ᱠᱷᱟᱱᱰᱟᱱ ᱮᱢ ᱦᱮᱸ ᱥᱮ? ᱦᱳᱭ, ᱦᱳᱭ, ᱦᱳᱭ᱾ ᱡᱟᱦᱟᱸ ᱜᱮ ᱢᱟᱹᱱᱢᱤ ᱟᱨ ᱵᱚᱸᱜᱟ ᱛᱟᱞᱟᱨᱮ, ᱚᱱᱟ ᱫᱚ ᱵᱟᱨᱭᱟ ᱯᱟᱨᱴ ᱠᱟᱱᱟ᱾ ᱟᱪᱪᱷᱟ᱾ ᱦᱮᱸ ᱥᱮ? ᱢᱤᱫᱴᱟᱝ ᱢᱟᱹᱱᱢᱤ ᱡᱩᱫᱤ ᱱᱤᱛᱚᱜ ᱢᱮᱱᱟᱜ ᱵᱚᱱᱟ, ᱡᱤᱣᱤ ᱢᱮᱱᱟᱭ ᱠᱷᱟᱱ ᱢᱟᱹᱱᱢᱤ, ᱦᱳᱭ, ᱦᱳᱭ, ᱦᱳᱭ᱾ ᱩᱱᱤ ᱡᱩᱫᱤ ᱟᱡᱟᱜ ᱦᱚᱲᱢᱚ ᱠᱷᱚᱱ ᱡᱤᱣᱤ ᱪᱟᱞᱟᱣᱮᱱ ᱠᱷᱟᱱ ᱫᱚ ᱵᱚᱸᱜᱟ ᱛᱟᱞᱟᱭᱮᱱᱟ, ᱦᱮᱸ ᱥᱮ? ᱮᱱᱠᱷᱟᱱ ᱵᱚᱸᱜᱟ ᱛᱟᱞᱟ ᱫᱚ ᱱᱤᱛᱚᱜ ᱱᱚᱣᱟ ᱱᱤᱛᱚᱜ ᱥᱨᱤᱥᱴᱤ ᱫᱚ ᱵᱟᱝ ᱠᱟᱱᱟ᱾ ᱱᱚᱣᱟ ᱫᱚ ᱫᱩᱱᱤᱭᱟᱹ ᱡᱟᱦᱟᱸ ᱫᱚ ᱥᱨᱤᱥᱴᱤ ᱠᱟᱱᱟ, ᱢᱟᱨᱟᱝ ᱵᱩᱨᱩ ᱚᱵᱚᱛᱟ ᱠᱷᱚᱱᱟᱜ ᱥᱨᱤᱥᱴᱤ ᱠᱟᱱᱟ᱾ ᱟᱪᱪᱷᱟ, ᱟᱪᱪᱷᱟ᱾ ᱟᱭᱥᱮ ᱦᱚᱸ ᱡᱩᱫᱤ ᱧᱮᱞᱟ ᱥᱮ, ᱡᱟᱦᱟᱸ ᱛᱤᱱᱟᱹᱜ ᱟᱹᱞᱤᱧᱟᱜ ᱵᱤᱵᱮᱠ ᱛᱮ, ᱢᱟᱨᱟᱝ ᱵᱩᱨᱩ ᱦᱚᱸ ᱦᱟᱺᱰᱤ ᱫᱚ ᱵᱟᱭ ᱧᱩᱭ ᱛᱟᱦᱮᱸᱫ᱾ ᱟᱪᱪᱷᱟ, ᱦᱳᱭ᱾ ᱦᱮᱸ ᱥᱮ, ᱟᱹᱞᱤᱧᱟᱜ ᱟᱸᱡᱚᱢ ᱟᱠᱟᱫ ᱟᱹᱞᱤᱧ, ᱦᱮᱸ ᱥᱮ, ᱵᱟᱭ ᱧᱩᱭ ᱛᱟᱦᱮᱸᱫ, ᱢᱮᱱᱠᱷᱟᱱ ᱩᱱᱤ ᱦᱚᱸᱵᱚᱱ ᱪᱚᱰᱚᱨᱟᱭᱟ᱾ ᱦᱳᱭ, ᱦᱳᱭ, ᱦᱳᱭ᱾ ᱦᱮᱸ ᱥᱮ? ᱦᱳᱭ᱾ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱨᱮ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱛᱤᱦᱤᱧ ᱠᱟᱱᱟ 27 ᱛᱟᱹᱨᱤᱠᱷ᱾ ᱛᱤᱦᱤᱧ ᱟᱵᱚᱨᱮᱱ ᱡᱟᱦᱟᱸ ᱥᱤᱪᱪᱷᱟ ᱢᱚᱱᱛᱨᱤ ᱡᱟᱦᱟᱸᱭ ᱛᱟᱦᱮᱸ ᱞᱮᱱᱟᱭ, ᱩᱱᱤ ᱱᱤᱛᱚᱜ ᱵᱟᱲᱟᱭ ᱫᱟᱵᱚ ᱠᱤ ᱱᱤᱛᱚᱜ ᱟᱵᱚ ᱛᱟᱞᱟᱨᱮ ᱵᱟᱹᱱᱩᱭᱟ, ᱢᱮᱱᱠᱷᱟᱱ ᱩᱱᱤᱭᱟᱜ ᱡᱟᱦᱟᱸ ᱡᱟᱝ ᱵᱟᱦᱟ ᱠᱟᱱᱟ, ᱚᱱᱟ ᱛᱤᱦᱤᱧ ᱵᱚᱦᱮᱞ ᱞᱟᱹᱜᱤᱫ ᱛᱮ ᱱᱚᱰᱮ ᱠᱚ ᱦᱮᱡ ᱥᱮᱴᱮᱨ ᱟᱠᱟᱱᱟ ᱟᱭᱢᱟ ᱥᱟᱸᱜᱮ ᱦᱚᱲ᱾ ᱢᱮᱱᱠᱷᱟᱱ ᱱᱚᱰᱮ ᱠᱤᱪᱷᱩ ᱜᱟᱱ ᱟᱵᱚᱨᱮᱱ ᱥᱚᱢᱟᱡᱽ ᱥᱮᱵᱟ ᱞᱮᱠᱟ ᱛᱮᱵᱚ ᱢᱮᱱ ᱫᱟᱲᱮᱭᱟᱜᱼᱟ ᱥᱮ ᱦᱟᱸᱜ ᱪᱮᱫ ᱞᱮᱠᱟ ᱨᱤᱞᱮᱥᱚᱱ ᱦᱮᱱᱟᱜ ᱥᱤᱪᱪᱷᱟ ᱢᱚᱱᱛᱨᱤ ᱥᱟᱶᱛᱮ, ᱥᱟᱱᱟᱢᱟᱜ ᱵᱟᱲᱟᱭ ᱞᱟᱹᱜᱤᱫ ᱱᱚᱣᱟ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱢᱮᱱᱠᱷᱟᱱ ᱱᱚᱰᱮ ᱪᱮᱫ ᱵᱟᱠᱷᱨᱟ ᱯᱮ ᱦᱮᱡ ᱥᱮᱴᱮᱨ ᱞᱮᱱᱟ? ᱟᱞᱮ ᱫᱚ ᱱᱚᱰᱮ ᱫᱚ ᱦᱟᱸᱜ ᱢᱚᱱᱛᱨᱤ ᱜᱚᱢᱠᱮ ᱦᱟᱸᱜ ᱛᱩᱯᱩᱱᱤ ᱜᱷᱟᱴ ᱫᱚ ᱡᱟᱝ ᱵᱟᱦᱟ ᱟᱹᱜᱩ ᱞᱮ ᱦᱮᱡ ᱞᱮᱱᱟ᱾ ᱟᱪᱪᱷᱟ᱾ ᱢᱮᱱᱠᱷᱟᱱ ᱛᱤᱦᱤᱧ ᱫᱚ ᱦᱟᱸᱜ ᱩᱱᱤᱭᱟᱜ 10 ᱠᱚᱫᱚ ᱯᱟᱨᱚᱢ ᱮᱱᱟ ᱪᱮ ᱵᱟᱝ? 10 ᱥᱚᱝᱥᱠᱟᱨ ᱠᱚᱫᱚ ᱯᱟᱨᱚᱢ ᱟᱠᱟᱱᱟ᱾ ᱚᱱᱟ ᱡᱟᱦᱟᱸ ᱢᱩᱪᱟᱹᱫ ᱠᱟᱹᱢᱤ ᱡᱟᱦᱟᱸ ᱢᱮᱱᱟᱜᱼᱟ ᱦᱟᱸᱜ, 9-10 ᱫᱤᱱ ᱯᱚᱨᱮ ᱡᱟᱦᱟᱸ ᱢᱮᱱᱟᱜᱼᱟ ᱦᱟᱸᱜ, ᱵᱷᱟᱸᱰᱟᱱ ᱠᱟᱹᱢᱤ ᱦᱚᱨᱟ, ᱚᱱᱟ ᱡᱟᱝ ᱵᱟᱦᱟ ᱛᱩᱯᱩᱱ ᱞᱟᱹᱜᱤᱫ ᱱᱚᱰᱮ ᱟᱹᱜᱩ ᱠᱟᱜ ᱵᱚᱱᱟ᱾ ᱟᱪᱪᱷᱟ, ᱵᱷᱟᱸᱰᱟᱱ ᱫᱚ ᱞᱟᱹᱭᱟ ᱠᱚ 10 ᱫᱤᱱ ᱨᱮ ᱦᱩᱭᱩᱜ ᱛᱟᱦᱮᱱᱟ ᱥᱮ ᱪᱮᱫ ᱞᱮᱠᱟ ᱦᱟᱸᱜ? ᱚᱱᱠᱟ ᱫᱚ ᱵᱟᱝᱟ ᱦᱟᱸᱜ, ᱟᱵᱚ ᱫᱚ ᱦᱟᱸᱜ ᱥᱟᱱᱛᱟᱲ ᱥᱚᱢᱟᱡᱽ ᱤᱫᱤ ᱠᱟᱛᱮ ᱫᱚ ᱦᱟᱸᱜ ᱟᱹᱰᱤ ᱫᱤᱱ ᱦᱚᱸ ᱦᱩᱭᱩᱜ ᱜᱮᱭᱟ, ᱚᱱᱟ ᱫᱚ ᱠᱩᱲᱟᱹᱣ ᱪᱮᱛᱟᱱ ᱨᱮ ᱠᱟᱛᱷᱟ ᱠᱟᱱᱟ, ᱦᱮᱸ ᱥᱮ? ᱟᱪᱪᱷᱟ, ᱪᱮᱫ ᱞᱮᱠᱟ ᱠᱩᱲᱟᱹᱣ? ᱦᱳᱭ, ᱟᱵᱚ ᱫᱚ ᱡᱟᱦᱟᱸ ᱦᱤᱞᱳᱜ ᱵᱚᱸᱜᱟ ᱛᱟᱞᱟ ᱦᱩᱭ ᱟᱠᱟᱱᱟ ᱥᱮ, ᱵᱚᱸᱜᱟ ᱛᱟᱞᱟ ᱦᱤᱞᱳᱜ ᱦᱚᱸ ᱢᱤᱫᱴᱟᱝ ᱦᱩᱰᱤᱧ ᱯᱷᱳᱴᱳ ᱠᱟᱢᱟᱱ ᱢᱮᱱᱛᱮ ᱠᱚ ᱢᱮᱛᱟᱜᱟᱜᱼᱟ, ᱦᱮᱸ ᱥᱮ? ᱡᱟᱠᱤ ᱚᱸᱰᱮ ᱟᱵᱚ ᱛᱮᱞ ᱱᱟᱦᱟᱞ ᱩᱢ ᱟᱵᱚᱱ, ᱜᱚᱡ ᱥᱤᱢ ᱵᱚᱱ ᱜᱤᱰᱤ ᱠᱚᱣᱟ, ᱦᱮᱸ ᱥᱮ? ᱦᱳᱭ᱾ ᱚᱱᱟ ᱫᱚ ᱦᱩᱰᱤᱧ ᱠᱟᱢᱟᱱ ᱚᱱᱟ ᱪᱮᱫ ᱵᱚᱱ ᱢᱮᱛᱟᱜᱟᱜᱼᱟ, ᱡᱮ ᱚᱠᱚᱭ ᱠᱚᱫᱚ ᱵᱟᱠᱚ ᱫᱟᱲᱮᱭᱟᱜᱼᱟ ᱪᱟᱬᱮ ᱩᱢᱩᱜ, ᱮᱱᱠᱷᱟᱱ ᱚᱱᱟ ᱛᱮᱦᱚᱸ ᱩᱱᱠᱩ ᱟᱠᱚ ᱥᱩᱫᱽᱫᱷᱚ ᱠᱚᱜᱼᱟ, ᱥᱩᱫᱽᱫᱷᱚ ᱫᱟᱲᱮᱭᱟᱜᱼᱟ ᱠᱚ᱾ ᱟᱪᱪᱷᱟ᱾ ᱤᱱᱟᱹ ᱯᱚᱨᱮ ᱡᱟᱦᱟᱸᱭ ᱜᱮ ᱵᱚᱸᱜᱟ ᱵᱩᱨᱩ ᱟᱠᱚ ᱠᱩᱲᱤ ᱦᱚᱯᱚᱱ ᱡᱟᱦᱟᱸᱭ ᱜᱮ ᱢᱮᱱᱟᱜ ᱠᱚᱣᱟ, ᱥᱤᱸᱫᱩᱨ ᱠᱚ ᱞᱟᱜᱟᱣ ᱠᱚᱣᱟ, ᱟᱠᱚ ᱜᱩᱥᱴᱤ ᱟᱯᱟᱛ ᱡᱟᱦᱟᱸ ᱠᱟᱹᱢᱤ ᱛᱮᱠᱚ ᱜᱟᱱᱚᱜᱼᱟ᱾ ᱚᱱᱟ ᱦᱤᱥᱟᱹᱵ ᱛᱮ ᱟᱵᱚᱣᱟᱜ ᱥᱚᱢᱟᱡᱽ ᱥᱮᱨᱣᱟ ᱨᱮ ᱢᱤᱫᱴᱮᱱ ᱪᱷᱳᱴᱳ ᱠᱟᱢᱟᱱ ᱧᱩᱛᱩᱢ ᱛᱮ ᱢᱮᱱᱟᱜᱼᱟ, ᱡᱟᱦᱟᱸᱭ ᱠᱚ ᱵᱟᱠᱚ ᱠᱩᱲᱟᱹᱣ ᱫᱟᱲᱮᱭᱟᱜ ᱠᱟᱱᱟ᱾ ᱟᱨ ᱡᱟᱦᱟᱸᱭ ᱠᱚᱠᱚ ᱠᱩᱲᱟᱹᱣ ᱫᱟᱲᱮᱭᱟᱜᱼᱟ, ᱩᱱᱠᱩ 10 ᱫᱤᱱ ᱨᱮ᱾ ᱢᱟᱲᱟᱝ ᱡᱟᱦᱟᱸ ᱞᱮᱠᱟ ᱫᱤᱠᱩ ᱠᱚ ᱞᱮᱠᱟ, ᱦᱳᱭ, ᱱᱤᱛᱚᱜ ᱩᱱᱠᱩ ᱫᱤᱠᱩ ᱠᱚ 10 ᱫᱤᱱ ᱨᱮ, ᱦᱳᱭ, ᱦᱮᱸ ᱥᱮ? ᱮᱱᱠᱷᱟᱱ ᱱᱤᱛᱚᱜ ᱡᱚᱛᱚ ᱡᱤᱱᱤᱥ ᱜᱮ ᱢᱚᱰᱮᱞᱤᱝᱚᱜ ᱠᱟᱱᱟ᱾ ᱦᱳᱭ, ᱦᱳᱭ᱾ ᱦᱚᱲ ᱴᱷᱮᱱ ᱥᱚᱢᱚᱭ ᱵᱟᱹᱪᱩᱜ ᱟᱹᱱᱤᱡ, ᱦᱳᱭ, ᱦᱳᱭ᱾ ᱡᱟᱛᱮ ᱵᱤᱡᱤ ᱦᱚᱲ ᱠᱟᱱᱟ ᱵᱚᱱ᱾ ᱦᱳᱭ, ᱮᱱᱠᱷᱟᱱ ᱚᱱᱟ ᱦᱤᱥᱟᱹᱵ ᱛᱮ ᱚᱱᱟ ᱵᱮᱵᱚᱥᱛᱷᱟ ᱧᱮᱞ ᱤᱫᱤ ᱠᱟᱛᱮ 10 ᱫᱤᱱ ᱨᱮᱦᱚᱸ ᱠᱚᱨᱟᱣ ᱦᱩᱭᱩᱜ ᱠᱟᱱᱟ᱾ ᱟᱪᱪᱷᱟ, ᱢᱮᱱᱠᱷᱟᱱ ᱵᱷᱟᱸᱰᱟᱱ ᱠᱟᱹᱢᱤ ᱫᱚ ᱛᱤᱥᱚᱜ ᱦᱩᱭᱩᱜᱼᱟ? ᱵᱷᱟᱸᱰᱟᱱ ᱫᱚ ᱦᱟᱸᱜ ᱦᱚᱞᱟ ᱞᱮ ᱦᱮᱡ ᱟᱠᱟᱱᱟ, ᱡᱤᱞᱤᱧ ᱰᱟᱦᱟᱨ ᱡᱷᱟᱹᱞ ᱦᱚᱨ ᱡᱟᱦᱟᱸ ᱠᱚ ᱢᱮᱛᱟᱜᱟᱜᱼᱟ, ᱦᱮᱸ ᱥᱮ? ᱡᱤᱞᱤᱧ ᱰᱟᱦᱟᱨ ᱢᱟᱱᱮ? ᱡᱤᱞᱤᱧ ᱢᱟᱱᱮ ᱡᱷᱟᱹᱞ ᱦᱚᱨ ᱡᱟᱦᱟᱸ, ᱟᱪᱪᱷᱟ, ᱟᱪᱪᱷᱟ᱾ ᱡᱷᱟᱹᱞ ᱢᱟᱱᱮ ᱦᱚᱨ ᱡᱷᱟᱹᱞ, ᱛᱩᱯᱩᱱᱮ ᱜᱷᱟᱴ ᱡᱟᱦᱟᱸ ᱦᱤᱡᱩᱜ ᱞᱟᱜᱟᱜ ᱫᱚ ᱡᱷᱟᱹᱞ ᱜᱮᱭᱟ ᱛᱚ ᱦᱚᱨ ᱦᱟᱸᱜ᱾ ᱦᱳᱭ, ᱦᱳᱭ, ᱦᱳᱭ᱾ ᱚᱱᱟ ᱪᱤᱠᱟᱹ ᱡᱤᱞᱤᱧ ᱰᱟᱦᱟᱨ, ᱱᱚᱛᱮ ᱪᱮᱫ ᱯᱮ ᱢᱮᱛᱟᱜᱟᱜᱼᱟ ᱦᱟᱸᱜ? ᱟᱞᱮ ᱫᱚ ᱡᱤᱞᱤᱧ ᱰᱟᱦᱟᱨ᱾ ᱟᱪᱪᱷᱟ᱾ ᱟᱨ ᱡᱷᱟᱹᱞ ᱦᱚᱨ, ᱦᱮᱸ ᱥᱮ? ᱟᱪᱪᱷᱟ᱾ ᱚᱱᱟ ᱡᱟᱝ ᱵᱟᱦᱟ ᱟᱹᱜᱩ ᱠᱟᱛᱮ ᱡᱟᱦᱟᱸ ᱱᱚᱰᱮ ᱤᱭᱟᱹ ᱦᱩᱭᱱᱟ᱾ ᱢᱟᱱᱮ ᱦᱚᱞᱟ ᱯᱮ ᱩᱰᱩᱠ ᱠᱟᱱᱟ? ᱦᱚᱞᱟ ᱞᱮ ᱩᱰᱩᱠ ᱠᱟᱱᱟ᱾ ᱮᱱᱠᱷᱟᱱ ᱛᱮᱦᱮᱧ ᱫᱚ ᱦᱟᱸᱜ ᱞᱮ ᱢᱩᱠᱟᱹᱢᱟ, ᱛᱮᱦᱮᱧ ᱫᱚᱞᱮ ᱡᱤᱨᱟᱹᱜᱼᱟ᱾ ᱟᱪᱪᱷᱟ, ᱦᱮᱸ ᱥᱮ? ᱦᱳᱭ᱾ ᱜᱟᱯᱟ ᱦᱟᱸᱜ ᱵᱷᱟᱸᱰᱟᱱ ᱢᱮᱱᱟᱜᱼᱟ ᱦᱟᱸᱜ᱾ ᱜᱟᱯᱟ ᱵᱷᱟᱸᱰᱟᱱ᱾ ᱵᱷᱟᱸᱰᱟᱱ, ᱦᱮᱸ ᱥᱮ? ᱟᱪᱪᱷᱟ, ᱢᱮᱱᱠᱷᱟᱱ ᱦᱟᱸᱜ ᱡᱟᱦᱟᱸ ᱥᱤᱵᱩ ᱥᱚᱨᱮᱱᱟᱜ ᱡᱟᱦᱟᱸ ᱡᱟᱝ ᱵᱟᱦᱟ ᱠᱚ ᱟᱹᱛᱩ ᱠᱮᱫᱟ, ᱚᱱᱟ ᱫᱚ ᱦᱟᱸᱜ ᱢᱟᱱᱮ ᱛᱮᱨᱣᱟ ᱨᱮᱠᱚ ᱟᱹᱛᱩ ᱞᱮᱫᱟ᱾ ᱟᱨ ᱦᱳᱭ᱾ ᱦᱟᱸᱜ ᱪᱮᱫ ᱞᱮᱠᱟ ᱢᱟᱱᱮ 10 ᱫᱤᱱ ᱯᱚᱨᱮ ᱜᱮ ᱦᱟᱸᱜ, 10 ᱫᱤᱱ ᱯᱚᱨᱮ ᱠᱚ ᱟᱹᱛᱩᱭᱟ᱾ ᱟᱹᱛᱩᱭᱟᱠᱚ᱾ ᱚᱱᱟ ᱠᱟᱹᱴᱤᱡ ᱫᱤᱱ ᱠᱟᱹᱡ ᱠᱚ ᱧᱮᱞᱟ ᱚᱠᱟ ᱞᱮᱠᱟ, ᱵᱟᱨ ᱠᱚᱦᱚᱸ ᱛᱟᱵᱚᱣᱟᱜ ᱢᱮᱱᱟᱜᱼᱟ ᱛᱚ ᱦᱟᱸᱜ᱾ ᱟᱪᱪᱷᱟ᱾ ᱚᱠᱟ ᱵᱟᱨ ᱠᱚᱪᱚ ᱵᱟᱭ ᱜᱟᱱᱚᱜᱼᱟ ᱦᱟᱸᱜ, ᱦᱮᱸ ᱥᱮ? ᱚᱱᱟ ᱠᱟᱹᱡ ᱱᱟᱛᱮ ᱦᱟᱱᱛᱮ ᱱᱟᱛᱮ ᱠᱟᱛᱮᱫ ᱠᱚ ᱤᱭᱟᱹᱭᱮᱫᱟ᱾ ᱠᱟᱹᱢᱤᱭᱟᱠᱚ᱾ ᱟᱪᱪᱷᱟ, ᱠᱤᱪᱷᱩ ᱜᱟᱱ ᱡᱟᱭᱜᱟ ᱥᱮᱫ ᱫᱚᱠᱚ ᱞᱟᱹᱭᱟ ᱠᱤ 3 ᱫᱤᱱ ᱨᱮ ᱡᱟᱝ ᱵᱟᱦᱟ ᱫᱟᱜ ᱠᱚ ᱵᱚᱦᱮᱞᱟ, ᱢᱮᱱᱠᱷᱟᱱ ᱱᱚᱣᱟ ᱵᱟᱵᱚᱫ ᱛᱮ ᱪᱮᱫ ᱵᱤᱱ ᱢᱮᱱᱟ? ᱚᱱᱟ ᱢᱟ ᱟᱹᱞᱤᱧ ᱢᱟ ᱵᱟᱹᱞᱤᱧ ᱵᱟᱲᱟᱭ ᱟᱠᱟᱫ 3 ᱫᱤᱱ ᱨᱮᱫᱚ, ᱟᱪᱪᱷᱟ, ᱦᱮᱸ ᱥᱮ? ᱟᱪᱪᱷᱟ, ᱟᱞᱮ ᱥᱮᱫ ᱢᱟ ᱞᱟᱹᱭᱟ ᱠᱚ 3 ᱫᱤᱱ᱾ ᱦᱳᱭ, ᱚᱱᱠᱟ ᱫᱮᱥ ᱡᱩᱜᱽ ᱵᱮᱥ ᱚᱠᱟ ᱞᱮᱠᱟ ᱢᱮᱱᱟᱜᱼᱟ, ᱥᱮ ᱠᱟᱛᱷᱟ᱾ ᱦᱳᱭ, ᱟᱞᱮ ᱡᱟᱦᱟᱸ ᱯᱩᱨᱵᱤ ᱥᱤᱝᱵᱷᱩᱢ, ᱡᱟᱦᱟᱸ ᱫᱷᱟᱲ ᱫᱤᱥᱚᱢ ᱡᱟᱦᱟᱸ ᱢᱮᱱᱟᱜᱼᱟ ᱥᱮ ᱦᱟᱸᱜ, ᱟᱪᱪᱷᱟ᱾ ᱚᱸᱰᱮ ᱡᱟᱦᱟᱸ ᱢᱟᱹᱡᱷᱤ ᱯᱟᱨᱜᱟᱱᱟ ᱯᱨᱚᱛᱷᱟ ᱡᱟᱦᱟᱸ ᱢᱮᱱᱟᱜᱼᱟ, ᱚᱱᱟ ᱫᱚ ᱱᱤᱛᱚᱜ ᱫᱚ ᱚᱱᱟ ᱡᱤᱱᱤᱥ ᱵᱟᱞᱮ ᱟᱹᱭᱠᱟᱹᱣ ᱟᱠᱟᱫᱼᱟ ᱦᱟᱸᱜ᱾ ᱟᱪᱪᱷᱟ, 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 ᱠᱳᱭ ᱵᱟᱛ ᱵᱟᱝ᱾ ᱠᱤᱭᱩᱸᱠᱤ ᱠᱟᱹᱴᱤᱡ ᱵᱷᱮᱜᱟᱨ ᱧᱚᱜ ᱜᱮᱛᱟ ᱵᱚᱱᱟ᱾ ᱦᱳᱭ᱾ ᱢᱮᱱᱠᱷᱟᱱ ᱱᱚᱣᱟ ᱡᱟᱦᱟᱸ ᱥᱤᱪᱪᱷᱟ ᱢᱚᱱᱛᱨᱤ ᱠᱟᱱᱟᱭ, ᱩᱱᱤ ᱱᱤᱛᱚᱜ ᱟᱵᱚ ᱛᱟᱞᱟᱨᱮ ᱵᱟᱹᱱᱩᱭᱟ, ᱢᱮᱱᱠᱷᱟᱱ ᱩᱱᱤᱭᱟᱜ ᱪᱮᱫ ᱠᱚ ᱦᱟᱸᱜ ᱠᱩᱠᱢᱩ ᱠᱚ ᱛᱟᱦᱮᱸ ᱞᱮᱱᱟ? ᱩᱱᱤᱭᱟᱜ ᱟᱹᱰᱤ ᱢᱟᱨᱟᱝ ᱠᱩᱠᱢᱩ ᱛᱟᱦᱮᱸ ᱞᱮᱱ ᱛᱟᱭᱟ᱾ ᱥᱤᱪᱪᱷᱟ ᱢᱚᱱᱛᱨᱤ ᱧᱮᱞ ᱵᱤᱱ, ᱡᱚᱛᱚ ᱡᱤᱱᱤᱥ ᱜᱮ ᱡᱟᱦᱟᱱ ᱟᱹᱰᱤ ᱜᱟᱱ ᱵᱤᱵᱷᱟᱜᱽ ᱢᱮᱱᱟᱜᱼᱟ, ᱦᱮᱸ ᱥᱮ? ᱦᱳᱭ, ᱦᱳᱭ᱾ ᱯᱩᱞᱤᱥ ᱵᱤᱵᱷᱟᱜᱽ ᱢᱮᱱᱟᱜᱼᱟ, ᱡᱟᱦᱟᱸ ᱛᱤᱱᱟᱹᱜ ᱠᱟᱨᱟᱯᱥᱚᱱ ᱦᱩᱭᱩᱜ ᱩᱱᱟᱹᱜ ᱵᱮᱥᱟ, ᱦᱮᱸ ᱥᱮ? ᱰᱟᱠᱛᱟᱨ ᱢᱮᱱᱟ ᱡᱟᱦᱟᱸ ᱛᱤᱱᱟᱹᱜ ᱯᱮᱥᱮᱱᱴ ᱠᱚ ᱩᱱᱟᱹᱜ ᱵᱮᱥᱟ, ᱦᱮᱸ ᱥᱮ? ᱨᱳᱰ ᱡᱟᱦᱟᱸ ᱰᱮᱵᱷᱞᱚᱯᱢᱮᱱᱴ ᱠᱟᱹᱢᱤ, ᱡᱟᱦᱟᱸ ᱛᱤᱱᱟᱹᱜ ᱨᱳᱰ ᱠᱚ ᱨᱟᱹᱯᱩᱫᱟ ᱮᱢᱟᱱᱚᱜᱼᱟ ᱠᱚ, ᱦᱮᱸ ᱥᱮ, ᱩᱱᱟᱹᱜ ᱵᱮᱥᱟ᱾ ᱞᱮᱠᱤᱱ ᱥᱤᱪᱪᱷᱟ ᱵᱤᱵᱷᱟᱜᱽ ᱜᱮ ᱱᱤᱛᱚᱜ ᱱᱚᱝᱠᱟᱱᱟᱜ ᱠᱟᱱᱟ, ᱦᱮᱸ ᱥᱮ, ᱡᱮ ᱵᱟ ᱡᱚᱛᱚ ᱠᱚ ᱥᱤᱪᱪᱷᱤᱛᱚᱜ ᱢᱟ, ᱦᱮᱸ ᱥᱮ? ᱡᱚᱛᱚ ᱥᱤᱪᱪᱷᱤᱛᱚᱜ ᱠᱷᱟᱱ ᱠᱚ ᱥᱚᱢᱟᱡᱽ ᱱᱟᱯᱟᱭᱚᱜᱼᱟ, ᱯᱚᱨᱤᱵᱟᱨ ᱱᱟᱯᱟᱭᱚᱜᱼᱟ, ᱦᱚᱲᱟᱜ ᱨᱳᱡᱽᱜᱟᱨ ᱵᱮᱥ ᱦᱩᱭᱩᱜᱼᱟ, ᱵᱮᱥ ᱰᱟᱦᱟᱨ ᱛᱮᱠᱚ ᱪᱟᱞᱟᱜᱼᱟ᱾ ᱦᱮᱸ ᱥᱮ? ᱟᱹᱰᱤ ᱜᱟᱱ ᱚᱱᱠᱟ ᱩᱭᱦᱟᱹᱨ ᱛᱟᱦᱮᱸ ᱞᱮᱱ ᱛᱟᱭᱟ᱾ ᱡᱟᱦᱟᱸ ᱱᱤᱛᱚᱜ ᱚᱞ ᱪᱤᱠᱤ ᱤᱫᱤ ᱠᱟᱛᱮ ᱡᱟᱦᱟᱸ ᱵᱷᱮᱠᱮᱱᱥᱤ ᱚᱰᱚᱠᱟᱭ ᱢᱮᱱᱛᱮ, ᱦᱮᱸ ᱥᱮ? ᱱᱚᱣᱟ ᱚᱱᱠᱟᱱ ᱠᱨᱤᱴᱤᱠᱮᱞ ᱡᱤᱱᱤᱥ ᱛᱟᱦᱮᱸ ᱞᱮᱱᱟ ᱥᱮ, ᱚᱱᱟ ᱱᱤᱛᱚᱜ ᱫᱷᱟᱹᱨᱤᱡ ᱛᱮ ᱵᱟᱭ ᱦᱩᱭ ᱫᱟᱲᱮᱭᱟᱜ ᱠᱟᱱᱟ᱾ ᱟᱫᱚ ᱩᱭᱦᱟᱹᱨ ᱛᱟᱦᱮᱸ ᱞᱮᱱ ᱛᱟᱭᱟ ᱡᱮ ᱚᱰᱚᱠᱚᱜᱼᱟ ᱟᱨ ᱥᱟᱱᱛᱟᱲ ᱥᱠᱩᱞ ᱨᱮ ᱯᱟᱲᱦᱟᱣ ᱠᱚᱣᱟ, ᱢᱟᱥᱴᱟᱨ ᱢᱟᱪᱮᱫ ᱤᱧ ᱵᱟᱦᱟᱞᱤ ᱠᱚᱣᱟ᱾ ᱞᱮᱠᱤᱱ ᱠᱩᱠᱢᱩ ᱠᱚ ᱟᱹᱰᱤ ᱜᱟᱱ ᱚᱱᱠᱟᱱ ᱠᱩᱠᱢᱩ ᱛᱟᱭ ᱟᱫᱷᱩᱨᱟ ᱜᱮ ᱛᱟᱦᱮᱸᱭᱮᱱᱟ᱾ ᱟᱪᱪᱷᱟ, ᱟᱪᱪᱷᱟ᱾ ᱢᱮᱱᱠᱷᱟᱱ ᱱᱤᱛᱚᱜ ᱚᱠᱚᱭ ᱱᱤᱭᱩ ᱛᱮ ᱥᱤᱪᱪᱷᱟ ᱢᱚᱱᱛᱨᱤ ᱵᱮᱱᱟᱣ ᱮᱱᱟᱭ ᱦᱟᱸᱜ? ᱱᱤᱛᱚᱜ ᱫᱚ ᱟᱹᱣᱨᱤᱭᱟᱜᱼᱟ ᱦᱟᱸᱜ᱾ ᱦᱮᱸ ᱥᱮ? ᱟᱵᱚ ᱥᱤᱨᱟᱹ ᱢᱚᱱᱛᱨᱤ ᱦᱟᱸᱜ ᱡᱟᱦᱟᱸᱭ ᱢᱮᱱᱮᱜᱼᱟ ᱦᱟᱸᱜ ᱱᱤᱛᱚᱜ ᱦᱟᱸᱜ ᱨᱟᱡᱽ ᱨᱮ ᱫᱩᱲᱩᱵ ᱟᱠᱟᱱᱟ ᱦᱮᱢᱚᱱᱛ ᱥᱚᱨᱠᱟᱨ ᱦᱟᱸᱜ, ᱩᱱᱤᱭᱟᱜ ᱚᱠᱚᱭ ᱦᱟᱸᱜ ᱰᱮᱯᱩᱴ ᱟᱠᱟᱱᱟ, ᱚᱠᱚᱭᱟᱜ ᱚᱠᱟ ᱠᱚ ᱢᱟᱱᱮ ᱰᱤᱥᱠᱟᱥ ᱟᱠᱚ, ᱚᱱᱟ ᱯᱟᱨᱴᱤ ᱵᱤᱥᱚᱭ ᱟᱠᱚᱣᱟᱜ ᱢᱮᱱᱟᱜᱼᱟ᱾ ᱱᱤᱛᱚᱜ ᱟᱹᱠᱤᱱᱟᱜ ᱤᱭᱟᱹ ᱨᱮᱜᱮ ᱠᱤᱱ ᱫᱚᱦᱚ ᱱᱤᱛᱚᱜ ᱫᱚ ᱠᱤᱱ ᱫᱚ ᱢᱟᱱᱮ ᱟᱵᱚ ᱥᱤ ᱮᱢ ᱥᱟᱦᱮᱵᱟᱜ ᱤᱭᱟᱹ ᱨᱮᱜᱮ ᱦᱟᱸᱜ ᱫᱚᱦᱚ ᱟᱠᱟᱫ ᱠᱤᱱ᱾ ᱦᱮᱱᱰᱮᱞ ᱦᱮᱸ᱾ ᱚᱱᱟ ᱵᱷᱟᱸᱰᱟᱱ ᱠᱟᱹᱢᱤ ᱦᱚᱨᱟ ᱯᱚᱨᱮ ᱦᱟᱸᱜ ᱚᱱᱟ ᱦᱚᱸ ᱟᱸᱡᱚᱢᱚᱜᱼᱟ᱾ ᱟᱪᱪᱷᱟ, ᱢᱮᱱᱠᱷᱟᱱ ᱱᱤᱛᱚᱜ ᱡᱟᱦᱟᱸ ᱡᱷᱟᱲᱠᱷᱚᱸᱰ ᱨᱮᱱᱟᱜ ᱥᱤᱪᱪᱷᱟ ᱞᱮᱠᱟᱛᱮ ᱟᱭᱢᱟ ᱜᱟᱱ ᱵᱤᱵᱟᱫ ᱦᱩᱭᱩᱜ ᱠᱟᱱᱟ, ᱡᱮᱞᱮᱠᱟ SSC protest ᱠᱚ ᱟᱭᱢᱟ ᱦᱩᱭᱩᱜ ᱛᱟᱦᱮᱱᱟ, ᱢᱮᱱᱠᱷᱟᱱ ᱱᱚᱣᱟ ᱵᱟᱵᱚᱫ ᱟᱵᱮᱱ ᱪᱮᱫ ᱞᱮᱠᱟ ᱵᱮᱱ ᱧᱮᱞ ᱮᱫᱟ? ᱥᱤᱪᱪᱷᱟ ᱟᱵᱚ ᱵᱚ ᱞᱟᱦᱟᱜ ᱠᱟᱱᱟ ᱥᱤᱪᱪᱷᱟ ᱦᱚᱛᱮ ᱛᱮ ᱥᱮ ᱪᱮᱫ ᱞᱮᱠᱟ ᱦᱟᱸᱜ? ᱧᱮᱞ ᱵᱤᱱ, ᱱᱚᱣᱟ ᱠᱚᱫᱚ ᱠᱤᱪᱷᱩ ᱜᱟᱱ ᱫᱚ ᱨᱟᱡᱽᱱᱤᱛᱤ ᱵᱮᱥ ᱠᱟᱱᱟ ᱛᱚ, ᱦᱮᱸ ᱥᱮ? ᱨᱟᱡᱽᱱᱤᱛᱤ ᱯᱟᱹᱪ ᱵᱤᱯᱟᱹᱪᱟᱜ ᱢᱮᱱᱟᱜᱼᱟ, ᱦᱮᱸ ᱥᱮ? ᱯᱷᱟᱱᱰᱟ ᱫᱚ ᱮᱴᱟᱜᱟᱜ ᱫᱚ ᱵᱟᱝ, ᱚᱱᱟ ᱠᱟᱱ ᱜᱮᱭᱟ ᱦᱟᱸᱜ᱾ ᱢᱮᱱᱠᱷᱟᱱ ᱟᱵᱚ ᱡᱷᱟᱲᱠᱷᱚᱸᱰ ᱨᱮ ᱟᱹᱫᱤᱵᱟᱹᱥᱤ ᱭᱩᱣᱟ ᱠᱚ ᱢᱮᱱᱟᱜ ᱠᱚᱣᱟ, ᱩᱱᱠᱩ ᱪᱮᱫ ᱞᱮᱠᱟ ᱵᱤᱱ ᱧᱮᱞᱮᱫ ᱠᱚᱣᱟ? ᱨᱳᱡᱽᱜᱟᱨ ᱠᱚ ᱧᱟᱢ ᱠᱟᱫᱟ ᱥᱮ ᱵᱟᱝ ᱦᱟᱸᱜ, ᱥᱮ ᱪᱮᱫ ᱞᱮᱠᱟ? ᱧᱮᱞ ᱢᱮ, ᱨᱳᱡᱽᱜᱟᱨ ᱨᱮᱭᱟᱜ ᱥᱨᱳᱛ ᱫᱚ ᱟᱹᱰᱤ ᱜᱟᱱ ᱢᱮᱱᱟᱜᱼᱟ, ᱦᱮᱸ ᱥᱮ? ᱥᱚᱨᱠᱟᱨ ᱱᱤᱛᱚᱜ, ᱨᱟᱡᱽ ᱥᱚᱨᱠᱟᱨ ᱟᱹᱰᱤ ᱜᱟᱱ ᱨᱳᱡᱽᱜᱟᱨ ᱨᱮᱭᱟᱜ ᱥᱨᱳᱛ ᱚᱰᱚᱠ ᱟᱠᱟᱫᱼᱟ, ᱦᱮᱸ ᱥᱮ? ᱢᱟᱱᱮ 8 ᱠᱞᱟᱥ ᱠᱷᱚᱱ ᱞᱮ ᱠᱟᱨᱠᱮ ᱟᱹᱵᱤᱱᱟᱜ ᱜᱨᱮᱡᱩᱭᱮᱥᱚᱱ ᱫᱷᱟᱹᱨᱤᱡ ᱮᱢᱟᱱ ᱫᱷᱟᱹᱨᱤᱡ, ᱦᱮᱸ ᱥᱮ? ᱢᱟᱱᱮ ᱨᱳᱡᱽᱜᱟᱨ, ᱥᱚᱨᱳᱡᱽᱜᱟᱨ ᱡᱟᱦᱟᱸ ᱠᱚ ᱢᱮᱛᱟᱜᱼᱟ, ᱦᱮᱸ ᱥᱮ? ᱟᱹᱛᱩ ᱟᱹᱛᱩ ᱨᱮ ᱧᱮᱞ ᱢᱮ, ᱮᱠᱫᱚᱢ ᱞᱟᱛᱟᱨ ᱥᱛᱚᱨ ᱠᱷᱚᱱ ᱵᱤᱱ ᱧᱮᱞᱟ ᱱᱤᱛᱚᱜ, ᱦᱮᱸ ᱥᱮ? JSLPS, ᱢᱚᱦᱤᱞᱟ ᱥᱚᱢᱩᱦ ᱠᱷᱚᱱ ᱠᱚ, ᱚᱸᱰᱮ ᱠᱷᱚᱱ ᱟᱠᱚ ᱨᱳᱡᱽᱜᱟᱨ ᱠᱚ ᱪᱮᱫ ᱟᱠᱚ ᱠᱟᱱᱟ, ᱚᱱᱟ ᱢᱟᱫᱽᱫᱷᱚᱢ ᱠᱷᱚᱱ ᱜᱮ ᱴᱨᱮᱱᱤᱝ ᱠᱚ ᱵᱷᱮᱡᱟᱭᱮᱫ ᱠᱚᱣᱟ᱾ ᱟᱹᱞᱤᱧᱟᱜ ᱩᱭᱦᱟᱹᱨ ᱛᱮ, ᱟᱹᱞᱤᱧᱟᱜ ᱢᱟᱱᱮ ᱵᱤᱵᱮᱠ ᱛᱮ, ᱱᱤᱛᱚᱜ ᱥᱚᱨᱠᱟᱨ ᱨᱳᱡᱽᱜᱟᱨ ᱨᱮ ᱵᱟᱭ ᱫᱷᱮᱭᱟᱱ ᱟᱠᱟᱫ ᱢᱮᱱᱛᱮ ᱚᱱᱟ ᱫᱚ ᱵᱟᱹᱞᱤᱧ ᱯᱟᱹᱛᱭᱟᱹᱜᱼᱟ᱾ ᱟᱪᱪᱷᱟ, ᱟᱪᱪᱷᱟ᱾ ᱢᱟᱱᱮ ᱦᱮᱸ ᱥᱮ? ᱫᱷᱮᱭᱟᱱ ᱮᱢ ᱠᱟᱜ ᱜᱮᱭᱟ᱾ ᱫᱷᱮᱭᱟᱱ ᱮᱢ ᱟᱠᱟᱫ ᱜᱮᱭᱟ᱾ ᱢᱮᱱᱠᱷᱟᱱ ᱱᱤᱛᱚᱜ ᱚᱨ ᱪᱮᱫ ᱞᱮᱠᱟ ᱪᱤᱠᱟᱹ ᱨᱮᱞᱮ ᱟᱵᱚᱨᱮᱱ ᱟᱹᱫᱤᱵᱟᱹᱥᱤ ᱥᱚᱢᱟᱡᱽ ᱟᱨᱦᱚᱸ ᱰᱮᱵᱷᱞᱚᱯᱚᱜᱼᱟ? ᱟᱹᱫᱤᱵᱟᱹᱥᱤ ᱥᱚᱢᱟᱡᱽ ᱰᱮᱵᱷᱞᱚᱯᱚᱜᱼᱟ, ᱥᱚᱵᱥᱮ ᱯᱮᱦᱞᱮ ᱢᱟ ᱱᱟᱥᱟ ᱢᱩᱠᱛ ᱦᱩᱭᱩᱜᱼᱟ, ᱦᱮᱸ ᱥᱮ? ᱢᱟᱦᱚᱞ ᱚᱱᱠᱟ ᱵᱮᱱᱟᱣ ᱦᱩᱭᱩᱜᱼᱟ, ᱯᱟᱲᱦᱟᱜ ᱨᱮᱭᱟᱜ ᱥᱤᱥᱴᱮᱢ ᱵᱮᱱᱟᱣ ᱦᱩᱭᱩᱜᱼᱟ, ᱵᱮᱥ ᱦᱚᱲ ᱥᱟᱶ ᱫᱩᱲᱩᱵ ᱛᱤᱸᱜᱩ ᱦᱩᱭᱩᱜᱼᱟ, ᱢᱟᱱᱟᱣ ᱵᱟᱛᱟᱣ ᱫᱚᱦᱚ ᱦᱩᱭᱩᱜᱼᱟ, ᱮᱱᱠᱷᱟᱱ ᱜᱮ ᱰᱮᱵᱷᱞᱚᱯ ᱦᱩᱭᱩᱜᱼᱟ᱾ ᱟᱪᱪᱷᱟ, ᱡᱟᱦᱟᱸ ᱱᱟᱥᱟ ᱢᱩᱠᱛ ᱨᱮᱭᱟᱜ ᱠᱟᱛᱷᱟ ᱨᱟᱠᱟᱵ ᱠᱟᱱᱟ, ᱠᱤᱪᱷᱩ ᱜᱟᱱ ᱱᱚᱰᱮ ᱜᱮ ᱤᱧᱟᱹᱜ ᱢᱤᱫᱴᱮᱱ ᱵᱷᱤᱰᱤᱭᱳᱧ ᱠᱚᱵᱷᱟᱨ ᱞᱮᱫᱟ, ᱟᱫᱚ ᱟᱵᱮᱱ ᱴᱷᱮᱱ ᱞᱤᱧ ᱱᱚᱣᱟ ᱥᱟᱣᱟᱞ ᱞᱤᱧ ᱫᱚᱦᱚᱭᱮᱫᱟ ᱠᱤ ᱡᱟᱦᱟᱸ ᱦᱚᱲ ᱠᱚ ᱢᱮᱱ ᱞᱮᱫᱟ ᱠᱤ ᱥᱤᱵᱩ ᱥᱚᱨᱮᱱ ᱜᱚᱢᱠᱮ ᱢᱟ ᱩᱱᱤ ᱢᱮᱱᱮᱫ ᱛᱟᱦᱮᱱᱟ ᱠᱤ ᱱᱟᱥᱟ ᱢᱩᱠᱛ ᱦᱩᱭᱩᱜ ᱢᱟ, ᱱᱚᱣᱟ ᱥᱟᱹᱨᱤ ᱠᱟᱛᱷᱟ ᱠᱟᱱᱟ᱾ ᱢᱮᱱᱠᱷᱟᱱ ᱡᱟᱦᱟᱸ ᱩᱱᱤᱭᱟᱜ ᱵᱷᱟᱸᱰᱟᱱ ᱠᱟᱹᱢᱤ ᱦᱩᱭᱱᱟ, ᱚᱱᱟᱨᱮ ᱦᱟᱺᱰᱤ ᱠᱚ ᱪᱚᱰᱚᱨ ᱠᱮᱫᱟ, ᱢᱮᱱᱠᱷᱟᱱ ᱟᱹᱰᱤ ᱦᱚᱲ ᱟᱹᱰᱤ ᱠᱚ ᱨᱟᱜᱟᱣᱚᱜ ᱠᱟᱱᱟ ᱡᱮ ᱥᱤᱵᱩ ᱥᱚᱨᱮᱱ ᱡᱟᱵ ᱡᱤᱣᱮᱫ ᱛᱟᱦᱮᱸ ᱞᱮᱱᱟ, ᱩᱱ ᱢᱟ ᱦᱟᱺᱰᱤ ᱢᱟ ᱵᱟᱭ ᱧᱩᱭᱮᱫ ᱛᱟᱦᱮᱱᱟ, ᱢᱮᱱᱠᱷᱟᱱ ᱡᱟᱦᱟᱸ ᱞᱮᱠᱟ ᱩᱱᱤ ᱵᱚᱸᱜᱟ ᱛᱟᱞᱟᱭᱮᱱᱟ, ᱢᱮᱱᱠᱷᱟᱱ ᱦᱟᱺᱰᱤ ᱠᱚ ᱪᱚᱰᱚᱨ ᱟᱫᱮᱭᱟ᱾ ᱟᱫᱚ ᱱᱚᱣᱟ ᱪᱮᱫ ᱞᱮᱠᱟ ᱵᱮᱱ ᱧᱮᱞᱟ? ᱟᱸᱡᱚᱢ ᱵᱤᱱ, ᱱᱚᱣᱟ ᱦᱚᱸ ᱞᱤᱧ ᱠᱷᱟᱱᱰᱟᱱ ᱢᱮ, ᱦᱮᱸ ᱥᱮ? ᱦᱳᱭ, ᱦᱳᱭ, ᱦᱳᱭ᱾ ᱡᱟᱦᱟᱸ ᱜᱮ ᱢᱟᱹᱱᱢᱤ ᱟᱨ ᱵᱚᱸᱜᱟ ᱛᱟᱞᱟᱨᱮ, ᱚᱱᱟ ᱫᱚ ᱵᱟᱨᱭᱟ ᱯᱟᱨᱴ ᱠᱟᱱᱟ᱾ ᱟᱪᱪᱷᱟ᱾ ᱦᱮᱸ ᱥᱮ? ᱢᱤᱫᱴᱟᱝ ᱢᱟᱹᱱᱢᱤ ᱡᱩᱫᱤ ᱱᱤᱛᱚᱜ ᱢᱮᱱᱟᱜ ᱵᱚᱱᱟ, ᱡᱤᱣᱤ ᱢᱮᱱᱟᱭ ᱠᱷᱟᱱ ᱢᱟᱹᱱᱢᱤ, ᱦᱳᱭ, ᱦᱳᱭ, ᱦᱳᱭ᱾ ᱩᱱᱤ ᱡᱩᱫᱤ ᱟᱡᱟᱜ ᱦᱚᱲᱢᱚ ᱠᱷᱚᱱ ᱡᱤᱣᱤ ᱪᱟᱞᱟᱣᱮᱱ ᱠᱷᱟᱱ ᱫᱚ ᱵᱚᱸᱜᱟ ᱛᱟᱞᱟᱭᱮᱱᱟ, ᱦᱮᱸ ᱥᱮ? ᱮᱱᱠᱷᱟᱱ ᱵᱚᱸᱜᱟ ᱛᱟᱞᱟ ᱫᱚ ᱱᱤᱛᱚᱜ ᱱᱚᱣᱟ ᱱᱤᱛᱚᱜ ᱥᱨᱤᱥᱴᱤ ᱫᱚ ᱵᱟᱝ ᱠᱟᱱᱟ᱾ ᱱᱚᱣᱟ ᱫᱚ ᱫᱩᱱᱤᱭᱟᱹ ᱡᱟᱦᱟᱸ ᱫᱚ ᱥᱨᱤᱥᱴᱤ ᱠᱟᱱᱟ, ᱢᱟᱨᱟᱝ ᱵᱩᱨᱩ ᱚᱵᱚᱛᱟ ᱠᱷᱚᱱᱟᱜ ᱥᱨᱤᱥᱴᱤ ᱠᱟᱱᱟ᱾ ᱟᱪᱪᱷᱟ, ᱟᱪᱪᱷᱟ᱾ ᱟᱭᱥᱮ ᱦᱚᱸ ᱡᱩᱫᱤ ᱧᱮᱞᱟ ᱥᱮ, ᱡᱟᱦᱟᱸ ᱛᱤᱱᱟᱹᱜ ᱟᱹᱞᱤᱧᱟᱜ ᱵᱤᱵᱮᱠ ᱛᱮ, ᱢᱟᱨᱟᱝ ᱵᱩᱨᱩ ᱦᱚᱸ ᱦᱟᱺᱰᱤ ᱫᱚ ᱵᱟᱭ ᱧᱩ ᱛᱟᱦᱮᱸᱫ᱾ ᱟᱪᱪᱷᱟ, ᱦᱳᱭ᱾ ᱦᱮᱸ ᱥᱮ? ᱟᱹᱞᱤᱧ ᱟᱸᱡᱚᱢ ᱟᱠᱟᱫ ᱞᱤᱧ, ᱦᱮᱸ ᱥᱮ? ᱵᱟᱭ ᱧᱩᱭ ᱛᱟᱦᱮᱸᱫ, ᱢᱮᱱᱠᱷᱟᱱ ᱩᱱᱤ ᱦᱚᱸᱵᱚᱱ ᱪᱚᱰᱚᱨᱟᱭᱟ᱾ ᱦᱳᱭ, ᱦᱳᱭ, ᱦᱳᱭ᱾ ᱦᱮᱸ ᱥᱮ? ᱦᱳᱭ᱾ ᱮᱱᱠᱷᱟᱱ ᱮᱱᱥᱟᱨ ᱟᱨ ᱠᱚᱥᱪᱮᱱ ᱫᱚ ᱚᱱᱟ ᱠᱟᱱ ᱜᱮᱭᱟ᱾ ᱢᱟᱨᱟᱝ ᱵᱩᱨᱩ ᱡᱚᱠᱷᱚᱱ ᱡᱩᱫᱤ ᱦᱟᱺᱰᱤ ᱵᱟᱭ ᱧᱩᱭᱟ, ᱮᱱ ᱨᱮᱦᱚᱸ ᱵᱚᱱ ᱪᱚᱰᱚᱨᱟᱭ ᱛᱟᱦᱮᱸᱫ᱾ ᱥᱤᱵᱩ ᱦᱟᱲᱟᱢ ᱫᱤᱥᱚᱢ ᱜᱩᱨᱩ ᱥᱤᱵᱩ ᱥᱚᱨᱮᱱ, ᱦᱮᱸ ᱥᱮ? ᱩᱱᱟᱹᱜ ᱟᱵᱚ ᱞᱟᱹᱜᱤᱫ ᱵᱷᱟᱞᱟᱭ ᱠᱚ ᱩᱛᱛᱷᱟᱱ ᱟᱠᱟᱫᱼᱟ, ᱦᱮᱸ ᱥᱮ? ᱱᱤᱛ ᱫᱚ ᱢᱟᱹᱱᱢᱤ ᱨᱩᱯ ᱛᱮᱫᱚ ᱵᱟᱹᱱᱩᱜ ᱠᱤᱱᱟ᱾ ᱩᱱᱤ ᱫᱚ ᱵᱚᱸᱜᱟ ᱨᱩᱯ ᱛᱮ ᱢᱮᱱᱟᱭᱟ ᱥᱮ? ᱟᱵᱮᱱ ᱴᱷᱮᱱ ᱞᱤᱧ ᱪᱟᱞᱟᱜᱼᱟ, ᱵᱚᱸᱜᱟ ᱨᱩᱯ ᱛᱮ ᱚᱱᱟ ᱪᱤᱠᱟᱹ ᱢᱟ᱾ ᱟᱵᱮᱱ ᱴᱷᱮᱱ ᱞᱤᱧ ᱪᱟᱞᱟᱜᱼᱟ᱾ ᱢᱮᱱᱠᱷᱟᱱ ᱦᱟᱺᱰᱤ ᱜᱮ ᱪᱮᱫᱟᱜ ᱤᱱᱟᱹᱜ ᱥᱨᱮᱥᱴ? ᱡᱟᱦᱟᱸ ᱞᱮᱠᱟ ᱧᱮᱞᱚᱜ ᱠᱟᱱᱟ ᱟᱵᱚ ᱟᱹᱫᱤᱵᱟᱹᱥᱤ ᱥᱚᱢᱟᱡᱽ, ᱦᱟᱺᱰᱤ ᱧᱩ ᱠᱟᱛᱮ ᱜᱮ ᱦᱚᱲᱟᱜ ᱢᱚᱛᱞᱚᱵ ᱡᱟᱦᱟᱸ ᱵᱤᱦᱮᱵᱤᱭᱟᱨ ᱛᱟᱦᱮᱱ ᱠᱟᱱᱟ, ᱚᱱᱟ ᱪᱮᱧᱡᱚᱜ ᱛᱟᱦᱮᱱᱟ᱾ ᱧᱮᱞ ᱫᱟᱲᱮᱭᱟᱠᱚᱣᱟ ᱵᱮᱱ, ᱡᱟᱦᱟᱸᱭ ᱡᱟᱫᱟ ᱦᱟᱺᱰᱤ ᱧᱩ ᱠᱮᱫᱟᱭ, ᱮᱱᱠᱷᱟᱱ ᱩᱱᱤᱭᱟᱜ ᱵᱤᱦᱮᱵᱤᱭᱟᱨ ᱪᱮᱧᱡᱚᱜᱼᱟ᱾ ᱢᱮᱱᱠᱷᱟᱱ ᱦᱟᱺᱰᱤ ᱢᱟ ᱡᱟᱦᱟᱸ ᱞᱮᱠᱟ ᱢᱮᱱᱟ ᱠᱚ ᱵᱮᱥᱟᱜ ᱵᱟᱝ, ᱡᱟᱫᱟᱢ ᱧᱩᱭ ᱞᱮᱠᱷᱟᱡ, ᱢᱮᱱᱠᱷᱟᱱ ᱦᱟᱺᱰᱤ ᱚᱱᱟ ᱵᱚ ᱵᱚᱸᱜᱟ ᱵᱩᱨᱩ ᱵᱚ ᱪᱚᱰᱚᱨ ᱟᱠᱚ ᱠᱟᱱᱟ, ᱚᱱᱟ ᱫᱚ ᱪᱮᱫ ᱞᱮᱠᱟ ᱵᱮᱥᱟ? ᱚᱱᱟ ᱫᱚ ᱵᱚᱸᱜᱟ ᱵᱩᱨᱩ ᱫᱚ ᱢᱤᱫᱴᱟᱝ ᱟᱵᱚ ᱟᱹᱜᱤᱞ ᱦᱟᱯᱲᱟᱢ ᱠᱷᱚᱱ ᱦᱮᱡ ᱟᱹᱜᱩ ᱟᱠᱟᱱᱟ, ᱦᱮᱸ ᱥᱮ? ᱦᱳᱭ᱾ ᱚᱱᱟ ᱤᱱᱟᱹᱜ ᱫᱷᱟᱹᱨᱤᱡ ᱫᱚ ᱵᱮᱥ ᱜᱮᱭᱟ, ᱦᱳᱭ, ᱦᱳᱭ᱾ ᱦᱮᱸ ᱥᱮ? ᱦᱳᱭ᱾ ᱵᱮᱥ ᱜᱮᱭᱟ, ᱞᱮᱠᱤᱱ ᱚᱱᱟ ᱮᱠᱥᱮᱥ ᱞᱮᱠᱷᱟᱱ ᱜᱮ ᱠᱷᱟᱨᱟᱯᱟ᱾ ᱢᱟᱱᱮ ᱡᱟᱫᱟ ᱮᱠᱥᱮᱥ᱾ ᱡᱟᱫᱟ, ᱡᱚᱛᱚ ᱡᱤᱱᱤᱥ ᱜᱮ, ᱢᱟᱱ ᱞᱤᱡᱤᱭᱮ ᱟᱹᱵᱤᱱᱟᱜ ᱛᱟᱵᱤᱭᱚᱛ ᱠᱷᱟᱨᱟᱯ ᱟᱠᱟᱱᱟ, ᱦᱳᱭ᱾ ᱨᱟᱱ ᱨᱮᱭᱟᱜ ᱰᱳᱡᱽ ᱵᱤᱱ, ᱡᱟᱦᱟᱸ ᱟᱹᱵᱤᱱ ᱞᱤᱢᱤᱴ ᱨᱮ ᱨᱟᱱ ᱰᱳᱡᱽ ᱠᱷᱟᱱ ᱜᱮ ᱵᱮᱥᱚᱜ ᱟᱹᱵᱤᱱ, ᱴᱷᱤᱠᱚᱜᱼᱟ᱾ ᱵᱟᱠᱷᱟᱱ ᱡᱟᱦᱟᱸ ᱨᱟᱱ ᱛᱮ ᱵᱮᱥᱚᱜ ᱟᱹᱵᱤᱱ, ᱚᱱᱟ ᱛᱮᱜᱮ ᱵᱤᱱ ᱠᱷᱟᱨᱟᱯᱚᱜᱼᱟ᱾ ᱦᱳᱭ, ᱦᱳᱭ᱾ ᱟᱹᱞᱤᱧ ᱫᱚ ᱯᱩᱨᱵᱤ ᱥᱤᱝᱵᱷᱩᱢ, ᱡᱷᱟᱲᱠᱷᱚᱸᱰ, ᱦᱮᱸ ᱥᱮ? ᱧᱩᱛᱩᱢ ᱫᱚ? ᱧᱩᱛᱩᱢ ᱛᱟᱹᱞᱤᱧ ᱫᱚ ᱟᱢᱮᱱ ᱢᱩᱨᱢᱩ, ᱦᱮᱸ ᱥᱮ? ᱟᱨ ᱢᱚᱱᱛᱨᱤ ᱫᱟ ᱟᱞᱮ ᱫᱚ ᱠᱟᱨᱤᱵᱤ ᱦᱚᱲ ᱠᱟᱱᱟᱞᱮ, ᱦᱮᱸ ᱥᱮ? ᱟᱪᱪᱷᱟ᱾ ᱚᱱᱟ ᱦᱤᱥᱟᱹᱵ ᱛᱮ ᱡᱤᱵᱚᱱ ᱵᱷᱳᱨ ᱟᱡᱟᱜ ᱦᱚᱨ ᱰᱟᱦᱟᱨ ᱛᱮᱞᱮ ᱪᱟᱞᱟᱣ ᱟᱠᱟᱱᱟ, ᱦᱮᱸ ᱥᱮ? ᱟᱪᱪᱷᱟ᱾ ᱚᱱᱟ ᱪᱤᱠᱟᱹ ᱛᱮᱦᱮᱧ ᱢᱩᱪᱟᱹᱫ ᱫᱷᱟᱹᱨᱤᱡ ᱦᱚᱸᱞᱮ ᱯᱟᱸᱡᱟ ᱟᱠᱟᱫᱮ ᱜᱮᱭᱟ᱾ ᱟᱪᱪᱷᱟ, ᱦᱮᱸ ᱥᱮ? ᱚᱵᱚᱥᱥᱳᱭ ᱯᱟᱸᱡᱟ ᱫᱚᱨᱠᱟᱨᱚᱜ ᱦᱮᱸ, ᱯᱟᱸᱡᱟ ᱫᱚᱨᱠᱟᱨ᱾ ᱦᱮᱸ᱾ ᱟᱪᱪᱷᱟ, ᱟᱪᱪᱷᱟ, ᱟᱵᱮᱱ ᱦᱚᱸ ᱠᱟᱹᱴᱤᱡ ᱟᱵᱮᱱᱟᱜ ᱩᱯᱨᱩᱢ ᱞᱟᱹᱭ ᱠᱚ ᱠᱟᱜ ᱵᱮᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱧᱩᱛᱩᱢ ᱛᱟᱹᱞᱤᱧ ᱫᱚ ᱫᱚᱥᱢᱟᱛ ᱥᱚᱨᱮᱱ᱾ ᱦᱮᱸ, ᱦᱮᱸ᱾ ᱟᱹᱞᱤᱧ ᱦᱚᱸ ᱢᱚᱱᱛᱨᱤ ᱚᱲᱟᱜ ᱨᱮᱱ, ᱟᱞᱮ ᱫᱚ ᱢᱤᱫᱴᱟᱝ ᱚᱲᱟᱜ ᱨᱮᱱ ᱦᱚᱲ ᱠᱟᱱᱟᱞᱮ᱾ ᱟᱪᱪᱷᱟ, ᱢᱤᱫᱴᱟᱝ ᱚᱲᱟᱜ᱾ ᱩᱱᱤ ᱫᱚ ᱠᱟᱠᱟ ᱠᱟᱱ ᱛᱟᱹᱞᱤᱧᱟᱭ᱾ ᱦᱮᱸ᱾ ᱠᱟᱠᱟᱭ ᱛᱟᱦᱮᱸ ᱠᱟᱱᱟ᱾ ᱡᱷᱟᱲᱠᱷᱚᱸᱰ ᱨᱮᱱ ᱦᱚᱲ ᱟᱹᱰᱤ ᱫᱩᱠ ᱠᱚ ᱵᱩᱡᱷᱟᱹᱣ ᱮᱫᱟ ᱡᱮ ᱚᱠᱟ ᱞᱮᱠᱟ ᱟᱵᱚ ᱡᱷᱟᱲᱠᱷᱚᱸᱰ ᱫᱚ ᱪᱮᱫ ᱦᱩᱭᱱᱟ ᱡᱮ ᱥᱤᱵᱩ ᱥᱚᱨᱮᱱᱮ ᱵᱚᱸᱜᱟ ᱛᱟᱞᱟᱭᱮᱱᱟ, ᱚᱱᱟ ᱯᱚᱨᱮ ᱜᱮ ᱱᱩᱭ ᱟᱵᱚᱨᱮᱱ ᱥᱤᱪᱪᱷᱟ ᱢᱚᱱᱛᱨᱤ ᱦᱚᱸ ᱟᱵᱚᱭ ᱵᱟᱹᱜᱤ ᱦᱚᱴᱚᱣᱟᱜ ᱵᱚᱱ, ᱢᱟᱱᱮ ᱤᱱᱟᱹᱜ ᱡᱚᱞᱫᱤ ᱡᱚᱞᱫᱤ ᱦᱚᱲ, ᱥᱚᱱᱛᱩᱥᱴᱤ ᱵᱟᱝ ᱠᱚ ᱵᱩᱡᱷᱟᱹᱣ ᱮᱫᱟ ᱠᱤ ᱪᱮᱫ ᱦᱩᱭᱱᱟ, ᱚᱱᱟ ᱪᱮᱫ ᱵᱮᱱ ᱢᱮᱱᱟ? ᱚᱱᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ᱾ ᱡᱚᱛᱚ ᱦᱚᱲ ᱜᱮ ᱠᱟᱹᱡ ᱫᱚ ᱱᱟᱦᱟᱜ ᱟᱸᱡᱚᱢ ᱵᱟᱲᱟ ᱞᱮᱠᱷᱟᱱ ᱢᱟᱱᱮ ᱟᱹᱰᱤ ᱱᱟᱯᱟᱭ ᱫᱚ ᱵᱟᱭ ᱵᱩᱡᱷᱟᱹᱜ ᱠᱟᱱᱟ, ᱥᱮ ᱵᱷᱟᱹᱜᱤ ᱦᱚᱸ ᱵᱟᱭ ᱴᱷᱤᱠᱟᱹᱜ ᱠᱟᱱᱟ᱾ ᱡᱚᱛᱚ ᱦᱚᱲᱟᱜ ᱜᱮ ᱢᱚᱱᱮ ᱨᱮ ᱢᱤᱫᱴᱟᱝ ᱡᱟᱦᱟᱸᱭ ᱪᱮᱛᱟᱱ ᱨᱮ ᱡᱟᱦᱟᱸᱭᱟᱜ ᱢᱤᱫᱴᱟᱝ ᱵᱷᱟᱵᱽᱱᱟ ᱥᱟᱞᱟᱜ, ᱢᱤᱫᱴᱟᱝ ᱢᱚᱱᱮ ᱥᱟᱞᱟᱜ ᱢᱚᱱᱮ ᱢᱤᱞᱟᱹᱣ ᱠᱚᱜᱼᱟ᱾ ᱦᱳᱭ, ᱦᱳᱭ᱾ ᱡᱮᱢᱚᱱ ᱜᱩᱨᱩᱡᱤ ᱥᱟᱞᱟᱜ ᱟᱵᱚᱣᱟᱜ ᱫᱚ ᱟᱹᱰᱤ ᱜᱷᱚᱱᱤᱥᱴᱷᱚ ᱥᱚᱢᱵᱚᱱᱫᱷ, ᱢᱟᱱᱮ ᱢᱚᱱᱮ ᱨᱮᱱᱟᱜ ᱤᱭᱟᱹ ᱢᱤᱞᱟᱹᱣ ᱠᱟᱱᱟ᱾ ᱚᱱᱟ ᱤᱫᱤ ᱠᱟᱛᱮ ᱦᱚᱸ ᱟᱹᱰᱤ ᱰᱷᱮᱨ ᱵᱩᱡᱷᱟᱹᱜᱼᱟ᱾ ᱫᱚᱥᱟᱨ ᱠᱟᱛᱷᱟ ᱦᱩᱭᱩᱜ ᱠᱟᱱᱟ, ᱱᱮ ᱡᱮ ᱟᱨ ᱢᱟᱱᱮ 10-12 ᱫᱤᱱ ᱵᱷᱤᱛᱨᱤ ᱛᱮ ᱚᱱᱟ ᱜᱮᱛᱚ ᱢᱟᱨᱟᱝ ᱫᱩᱠ ᱠᱟᱱᱟ᱾ ᱜᱩᱨᱩᱡᱤ ᱪᱟᱞᱟᱣᱮᱱ ᱯᱚᱨᱮ ᱥᱤᱠᱠᱷᱟ ᱢᱚᱱᱛᱨᱤ ᱟᱵᱚᱭᱤᱡ ᱨᱟᱢᱫᱟᱥ ᱥᱚᱨᱮᱱ ᱛᱤᱠᱤᱱ ᱦᱚᱸᱠᱤᱱ ᱪᱟᱞᱟᱣᱮᱱᱟ᱾ ᱥᱟᱹᱨᱤᱜᱮ ᱚᱱᱟ ᱫᱚ ᱟᱹᱰᱤ ᱪᱤᱱᱛᱟᱹ ᱨᱮᱱᱟᱜ ᱠᱟᱛᱷᱟ ᱠᱟᱱ ᱜᱮᱭᱟ, ᱢᱮᱱᱠᱷᱟᱱ ᱥᱤᱨᱡᱚᱱᱤᱭᱟᱹ ᱠᱟᱛᱷᱟ, ᱥᱨᱤᱥᱴᱤᱠᱚᱨᱛᱟ ᱵᱮᱯᱟᱨ ᱢᱮᱱᱟᱜᱼᱟ᱾ ᱦᱮᱸ, ᱞᱤᱞᱟᱹ ᱠᱷᱮᱞᱟ ᱠᱟᱱᱟ᱾ ᱪᱤᱠᱟᱹ ᱫᱟᱲᱮᱭᱟᱜᱼᱟ? ᱚᱱᱟᱨᱮ ᱟᱵᱚ ᱪᱤᱠᱟᱹ ᱫᱟᱲᱮ ᱨᱮᱱᱟᱜ ᱢᱟ ᱠᱳᱱᱳ ᱩᱯᱟᱹᱭ ᱵᱟᱹᱱᱩᱜᱼᱟ᱾ ᱡᱩᱫᱤ ᱠᱞᱳᱡᱽ ᱠᱤᱱ ᱛᱟᱦᱮᱸ ᱞᱮᱱᱟ, ᱦᱮᱸ ᱥᱮ, ᱩᱱᱟᱹᱜ ᱵᱮᱥ ᱠᱤᱱ ᱛᱟᱦᱮᱸ ᱞᱮᱱᱟ, ᱞᱮᱠᱤᱱ ᱟᱹᱠᱤᱱ ᱪᱟᱞᱟᱜ ᱡᱚᱠᱷᱚᱱ ᱫᱚ ᱚᱠᱚᱭ ᱵᱟᱹᱠᱤᱱ ᱴᱷᱤᱠᱟᱹ ᱞᱮᱫᱼᱟ᱾ ᱵᱟᱹᱠᱤᱱ ᱴᱷᱤᱠᱟᱹ ᱞᱮᱫᱼᱟ᱾ ᱦᱮᱸ ᱥᱮ? ᱥᱚᱢᱚᱭ ᱟᱨ ᱥᱚᱝᱡᱳᱜᱽ ᱨᱮᱭᱟᱜ ᱴᱷᱤᱠᱟᱹ ᱵᱤᱪᱟᱹᱨ ᱞᱟᱹᱜᱤᱫ ᱛᱮ, ᱦᱮᱸ᱾ ᱢᱟᱱᱮ ᱜᱩᱨᱩᱡᱤ ᱦᱚᱸ ᱥᱮᱱᱚᱜ ᱠᱟᱱᱟ ᱟᱨ ᱱᱟᱹᱭ ᱦᱚᱸ ᱪᱟᱞᱟᱜ ᱠᱟᱱᱟ᱾ ᱟᱨ ᱥᱚᱝᱡᱳᱜᱽ ᱠᱮ ᱵᱟᱫ ᱱᱟᱹᱭᱟᱜ ᱡᱚᱠᱷᱚᱱ ᱵᱷᱟᱸᱰᱟᱱ ᱦᱩᱭᱩᱜ ᱠᱟᱱᱟ, ᱤᱭᱟᱹ ᱦᱩᱭᱩᱜ ᱠᱟᱱᱟ, ᱵᱷᱚᱡᱽ ᱦᱩᱭᱩᱜ ᱠᱟᱱᱟ, ᱦᱮᱸ ᱥᱮ, ᱩᱱ ᱡᱚᱠᱷᱚᱱ ᱱᱟᱹᱭ ᱥᱟᱨᱟ ᱥᱮᱸᱜᱮᱞ ᱨᱮ ᱦᱟᱸᱜ ᱠᱚ ᱨᱟᱠᱟᱵ ᱟᱠᱟᱫᱮᱭᱟ᱾ ᱛᱤᱱᱟᱹᱜ ᱢᱟᱱᱮ ᱫᱩᱠ, ᱢᱟᱱᱮ, ᱦᱳᱭ, ᱠᱳᱭᱤᱱᱥᱤᱰᱮᱱᱥ ᱪᱮᱫ ᱞᱮᱠᱟᱱ᱾ ᱪᱟᱞᱟᱣᱮᱱᱟᱭ ᱨᱟᱢᱫᱟᱥ ᱥᱚᱨᱮᱱ ᱵᱟᱭ ᱴᱷᱤᱠᱟᱹ ᱞᱮᱜᱼᱟ᱾ ᱵᱟᱭ ᱴᱷᱤᱠᱟᱹ ᱞᱮᱜᱼᱟ᱾ ᱟᱨ ᱨᱟᱢᱫᱟᱥ ᱥᱚᱨᱮᱱᱮ ᱪᱟᱞᱟᱣᱮᱱᱟ, ᱜᱩᱨᱩᱡᱤ ᱵᱟᱭ ᱴᱷᱤᱠᱟᱹ ᱞᱮᱜᱼᱟ᱾ ᱦᱮᱸ, ᱚᱱᱠᱟ᱾ ᱟᱭᱢᱟ ᱫᱩᱠ ᱨᱮᱭᱟᱜ᱾ ᱟᱪᱪᱷᱟ, ᱠᱟᱹᱴᱤᱡ ᱟᱵᱮᱱ ᱦᱚᱸ ᱠᱟᱹᱴᱤᱡ ᱩᱯᱨᱩᱢ ᱞᱟᱹᱭ ᱜᱚᱫ ᱠᱟᱜ ᱵᱮᱱ᱾ ᱟᱹᱞᱤᱧᱟᱜ ᱧᱩᱛᱩᱢ ᱫᱚ ᱥᱚᱱᱛᱳᱥ ᱠᱩᱢᱟᱨ ᱥᱚᱨᱮᱱ᱾ ᱟᱪᱪᱷᱟ᱾ ᱨᱟᱢᱫᱟᱥ ᱥᱚᱨᱮᱱ ᱫᱚ ᱫᱟᱫᱟ ᱦᱚᱲ ᱠᱟᱱᱟᱭ, ᱟᱹᱞᱤᱧ ᱠᱟᱠᱟ ᱦᱚᱯᱚᱱ ᱠᱟᱱᱟᱭ᱾ ᱟᱪᱪᱷᱟ, ᱟᱪᱪᱷᱟ, ᱟᱪᱪᱷᱟ᱾ ᱟᱨ ᱟᱹᱞᱤᱧ ᱱᱤᱛᱚᱜ ᱡᱟᱦᱟᱱᱟᱜ ᱠᱟᱛᱷᱟ ᱦᱚᱸ ᱞᱟᱹᱭ ᱨᱮᱱᱟᱜ ᱫᱩᱠ ᱛᱮ ᱟᱹᱞᱤᱧ ᱵᱟᱭ ᱩᱪᱷᱟᱹᱱᱚᱜ ᱠᱟᱱ ᱛᱟᱹᱞᱤᱧᱟ᱾ ᱦᱳᱭ, ᱦᱳᱭ, ᱪᱚᱞᱚ, ᱟᱹᱞᱤᱧ ᱞᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱪᱚᱞᱚ, ᱟᱭᱢᱟ ᱥᱟᱨᱦᱟᱣ ᱟᱯᱮ ᱥᱟᱱᱟᱢ ᱠᱚᱣᱟᱜ ᱡᱮ ᱟᱯᱮ